ᱨᱮᱫᱚ ᱵᱟᱹᱧ ᱧᱮᱞ ᱞᱮᱫ ᱢᱮ ᱫᱚ᱾ ᱤᱧ ᱫᱚ ᱚᱠᱟᱨᱮᱢ ᱧᱮᱞᱮᱧᱟ ᱩᱱᱟᱹᱜ ᱵᱷᱤᱲ ᱨᱮᱫᱚ? ᱟᱨ ᱦᱚᱞᱟᱱᱟᱜ ᱦᱟᱴ ᱨᱮᱫᱚ ᱢᱮᱢᱮᱱ ᱜᱮ ᱵᱟᱝ ᱜᱟᱱᱚᱜᱼᱟ᱾ ᱠᱟᱨᱞᱟ 50 ᱴᱟᱠᱟ ᱠᱤᱞᱳ᱾ ᱟᱪᱪᱷᱟ᱾ ᱟᱨ ᱵᱷᱤᱱᱰᱤ ᱛᱟᱞᱟ ᱠᱤᱞᱳ ᱨᱮ 30 ᱴᱟᱠᱟ᱾ ᱟᱪᱪᱷᱟ᱾ ᱟᱨ ᱯᱚᱴᱚᱞ ᱦᱚᱸ ᱛᱟᱞᱟ ᱠᱤᱞᱳ ᱨᱮ 30 ᱴᱟᱠᱟ᱾ ᱟᱪᱪᱷᱟ᱾ ᱩᱛᱩ ᱛᱮᱭᱟᱜ ᱦᱚᱞᱟ ᱦᱟᱴ ᱨᱮ 30 ᱴᱟᱠᱟ ᱠᱷᱚᱡ ᱪᱮᱛᱟᱱ ᱢᱮᱱ ᱢᱮ᱾ ᱟᱪᱪᱷᱟ᱾ ᱟᱞᱚᱢ ᱢᱮᱱᱟ 30 ᱴᱟᱠᱟ ᱠᱷᱚᱡ ᱞᱟᱛᱟᱨ ᱫᱚ᱾ ᱥᱟᱹᱨᱤᱜᱮ ᱛᱟᱨᱟᱥ ᱵᱚᱭᱦᱟᱢ ᱢᱮᱱᱫᱟ, ᱤᱧ ᱦᱚᱸ ᱠᱟᱨᱞᱟ ᱦᱟᱛᱟᱣ ᱜᱤᱧ ᱢᱮᱱᱮᱫ ᱛᱟᱦᱮᱱᱟ᱾ ᱱᱚᱜᱼᱚᱭ ᱚᱱᱟ ᱵᱟᱪᱷᱟ ᱥᱟᱨᱮᱡ ᱠᱟᱨᱞᱟ ᱜᱮ ᱛᱟᱦᱮᱸ ᱞᱮᱱᱟ 2 ᱠᱤᱞᱳ ᱜᱟᱱ᱾ ᱢᱮᱛᱟᱭ ᱠᱟᱹᱱᱟᱹᱧ, "ᱮ ᱵᱚᱭᱦᱟ, ᱱᱚᱣᱟ ᱠᱟᱨᱞᱟ ᱛᱤᱱᱟᱹᱜ ᱛᱮᱢ ᱤᱢᱟᱹᱧᱟ?" ᱢᱮᱱᱫᱟᱭ, "ᱮ ᱵᱟᱹᱵᱩ, 25 ᱴᱟᱠᱟ ᱤᱢᱟᱹᱧ ᱢᱮ᱾" ᱢᱮᱛᱟᱫᱮᱭᱟᱹᱧ, "ᱮ ᱵᱚᱭᱦᱟ, ᱤᱱᱟᱹᱜ ᱫᱚ ᱵᱟᱹᱧ ᱮᱢᱟᱢᱟ᱾" ᱢᱮᱛᱟᱭ ᱠᱟᱹᱱᱟᱹᱧ, "15 ᱴᱟᱠᱟᱧ ᱮᱢᱟᱢᱟ᱾" ᱟᱫᱚᱭ ᱢᱮᱛᱟᱫᱤᱧᱟᱹ, "ᱦᱮᱸ ᱢᱟ ᱵᱟᱹᱵᱩ, ᱦᱟᱛᱟᱣ ᱢᱮ᱾" ᱟᱫᱚ ᱚᱱᱮᱧ ᱦᱟᱛᱟᱣ ᱠᱮᱫ᱾ ᱤᱧ ᱢᱟ ᱵᱟᱪᱷᱟᱣ ᱵᱟᱪᱷᱟᱣ ᱛᱮᱜᱮ ᱵᱟᱹᱧ ᱯᱟᱲᱟᱣ ᱞᱮᱱ᱾ ᱟᱪᱪᱷᱟ᱾ ᱥᱟᱱᱟᱢ ᱠᱚ ᱞᱩᱴᱯᱟᱴ ᱪᱟᱵᱟ ᱠᱮᱫ᱾ ᱤᱧ ᱦᱚᱸ ᱟᱢ ᱞᱮᱠᱟ ᱵᱟᱪᱷᱟᱣ ᱥᱤᱴᱟᱹ ᱠᱟᱨᱞᱟ ᱜᱤᱧ ᱯᱟᱲᱟᱣ ᱮᱱᱟ᱾ ᱤᱱᱟᱹᱜ ᱵᱷᱤᱲ ᱨᱮᱫᱚ ᱮᱱᱛᱮ᱾ ᱟᱨ ᱟᱞᱚᱢ ᱢᱮᱱᱟ, ᱦᱚᱞᱟ ᱨᱮᱱᱟᱜ ᱦᱟᱴ ᱨᱮᱱᱟᱜ ᱵᱟᱝ, ᱩᱛᱩ ᱛᱮᱭᱟᱜ ᱜᱮ ᱵᱟᱝ ᱠᱩᱞᱟᱹᱜ ᱠᱟᱱᱟ᱾ ᱥᱟᱹᱨᱤ ᱜᱮᱢ ᱢᱮᱱᱫᱟ, ᱟᱨ ᱚᱠᱟ ᱦᱟᱴ ᱨᱮᱢᱟ ᱦᱟᱛᱟᱣ ᱦᱚᱲ ᱜᱮ ᱵᱟᱝ᱾ ᱟᱪᱪᱷᱟ ᱛᱟᱨᱟᱥ ᱫᱟ, ᱢᱤᱫᱴᱮᱡ ᱠᱟᱛᱷᱟᱧ ᱢᱮᱱᱟ? ᱮᱭᱟ, ᱢᱤᱫᱴᱮᱡ ᱠᱟᱛᱷᱟ ᱫᱚ ᱪᱮᱫ? ᱠᱚᱢ ᱥᱮ ᱠᱚᱢ ᱵᱟᱨᱭᱟ ᱯᱮᱭᱟ ᱠᱟᱛᱷᱟ ᱢᱮᱱ᱾ ᱵᱟᱝᱟ ᱵᱟᱝᱟ ᱛᱟᱨᱟᱥ ᱫᱟ, ᱤᱧ ᱫᱚ ᱢᱤᱫᱴᱮᱡ ᱠᱟᱛᱷᱟ ᱜᱤᱧ ᱞᱟᱹᱭ ᱟᱢᱟ᱾ ᱟᱪᱪᱷᱟ ᱴᱷᱤᱠ ᱜᱮᱭᱟ, ᱢᱤᱫᱴᱮᱡ ᱠᱟᱛᱷᱟ ᱢᱟ ᱛᱚᱵᱮ ᱞᱟᱹᱭ ᱛᱟᱞᱟᱝ ᱢᱮ᱾ ᱟᱪᱪᱷᱟᱧ ᱞᱟᱹᱭᱟ, ᱦᱚᱞᱟ ᱦᱟᱴ ᱨᱮᱱᱟᱜ ᱠᱟᱛᱷᱟ ᱟᱸᱡᱚᱢ ᱠᱟᱛᱮ ᱤᱧᱟᱹᱜ ᱢᱚᱱᱮ ᱨᱮ ᱢᱤᱫᱴᱮᱡ ᱩᱯᱟᱹᱭ ᱦᱮᱡ ᱮᱱᱟ᱾ ᱮᱭᱟ, ᱪᱮᱫ ᱩᱯᱟᱹᱭ? ᱟᱞᱟᱝ ᱦᱚᱸ ᱪᱟᱥᱵᱟᱥ ᱞᱟᱝ ᱞᱟᱜᱟᱣᱟ ᱟᱨ ᱦᱟᱴ ᱦᱟᱴ ᱞᱟᱝ ᱤᱫᱤᱭᱟ᱾ ᱴᱷᱤᱠ ᱠᱟᱛᱷᱟᱢ ᱢᱮᱱᱫᱟ᱾ ᱪᱟᱞᱟᱝ ᱛᱚᱵᱮ᱾